ᱥᱟᱱᱛᱟᱞᱤ ᱚᱞ ᱪᱤᱠᱤ ᱛᱮ ᱯᱤᱡᱤ ᱯᱟᱥ ᱟᱣᱩᱴ ᱜᱤᱫᱽᱨᱟᱹ ᱠᱚ ᱞᱟᱹᱜᱤᱫ ᱟᱹᱰᱤ ᱨᱟᱹᱥᱠᱟᱹ ᱠᱷᱚᱵᱚᱨ, ᱟᱹᱰᱤ ᱱᱟᱯᱟᱭ ᱠᱷᱚᱵᱚᱨ᱾ ᱡᱟᱦᱟᱸᱭ ᱠᱚ ᱚᱞ ᱪᱤᱠᱤ ᱛᱮᱯᱮ ᱯᱟᱲᱦᱟᱣ ᱠᱟᱱᱟ, ᱯᱤᱡᱤ ᱯᱮ ᱯᱟᱥ ᱟᱣᱩᱴ ᱠᱟᱫᱟ, ᱩᱱᱠᱩ ᱠᱚ ᱞᱟᱹᱜᱤᱫ ᱟᱹᱰᱤ ᱟᱹᱰᱤ ᱨᱟᱹᱥᱠᱟᱹ ᱠᱷᱚᱵᱚᱨ᱾ ᱟᱯᱮ ᱠᱚ ᱞᱟᱹᱜᱤᱫ ᱢᱤᱫᱴᱮᱱ ᱠᱚᱨᱢᱚ ᱥᱚᱝᱥᱛᱷᱟᱱ ᱨᱮᱱᱟᱜ ᱥᱟᱸᱫᱮᱥ, ᱡᱟᱦᱟᱸ ᱫᱚ ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ, ᱢᱟᱞᱫᱟ ᱡᱮᱞᱟ ᱨᱮ ᱠᱤᱪᱷᱩ ᱨᱤᱠᱨᱩᱴᱢᱮᱱᱴ ᱦᱩᱭᱩᱜ ᱠᱟᱱᱟ᱾ ᱚᱱᱟ ᱨᱤᱠᱨᱩᱴᱢᱮᱱᱴ ᱫᱚ ᱥᱠᱩᱞ ᱳᱯᱮᱱᱤᱝ ᱴᱤᱪᱟᱨ ᱦᱤᱥᱟᱹᱵ ᱛᱮ ᱟᱯᱮ ᱫᱚ ᱨᱤᱠᱨᱩᱴᱢᱮᱱᱴ ᱯᱮᱭᱟ ᱠᱚ, ᱥᱮ ᱟᱯᱮ ᱫᱚ ᱨᱤᱠᱨᱩᱴᱢᱮᱱᱴ ᱦᱩᱭᱩᱜᱼᱟ ᱡᱮ ᱥᱠᱩᱞ ᱳᱯᱮᱱᱤᱝ ᱴᱤᱪᱟᱨ ᱦᱤᱥᱟᱹᱵ ᱛᱮ᱾ ᱟᱯᱮ ᱫᱚ ᱯᱟᱨᱢᱟᱱᱮᱱᱴ ᱴᱤᱪᱟᱨ ᱥᱮ ᱦᱟᱱᱠᱩ ᱡᱟᱦᱟᱸᱭ ᱯᱮᱨᱟ ᱴᱤᱪᱟᱨ ᱚᱱᱠᱟ ᱞᱮᱠᱟ ᱛᱮᱫᱚ ᱵᱟᱝ, ᱥᱠᱩᱞ ᱳᱯᱮᱱᱤᱝ ᱴᱤᱪᱟᱨ ᱦᱤᱥᱟᱹᱵ ᱛᱮ ᱟᱯᱮ ᱫᱚ ᱨᱤᱠᱨᱩᱴᱢᱮᱱᱴ ᱦᱩᱭᱩᱜᱼᱟ᱾ ᱡᱚᱦᱟᱨ ᱜᱮ ᱜᱟᱛᱮ ᱠᱚ, ᱥᱟᱱᱛᱟᱞᱤ ᱛᱷᱚᱴ ᱤᱭᱩᱴᱤᱭᱩᱵ ᱪᱮᱱᱮᱞ ᱨᱮ ᱟᱨ ᱢᱤᱫ ᱫᱷᱟᱣ ᱤᱧ ᱥᱟᱹᱜᱩᱱ ᱫᱟᱨᱟᱢᱮᱫ ᱯᱮᱭᱟ᱾ ᱡᱮᱭᱥᱮ ᱠᱤ ᱤᱧ ᱢᱮᱱ ᱞᱮᱫᱟ ᱡᱮ ᱞᱟᱦᱟ ᱵᱷᱤᱰᱤᱭᱳ ᱨᱮ ᱢᱤᱫᱴᱮᱱ ᱠᱚᱨᱢᱚ ᱥᱚᱝᱥᱛᱷᱟᱱ ᱥᱮ ᱡᱤᱵᱤᱠᱟ ᱞᱟᱹᱜᱤᱫ ᱢᱤᱫᱴᱮᱱ ᱵᱷᱤᱰᱤᱭᱳᱧ ᱟᱹᱜᱩᱭᱟ᱾ ᱚᱱᱟ ᱫᱚ ᱡᱟᱦᱟᱸᱭ ᱠᱚ ᱦᱟᱸᱜ ᱵᱮᱠᱟᱨ ᱜᱤᱫᱽᱨᱟᱹ ᱦᱮᱱᱟᱜ ᱠᱚᱣᱟ, ᱟᱵᱚ ᱥᱟᱱᱛᱟᱲᱤ ᱚᱞ ᱪᱤᱠᱤ ᱛᱮᱠᱚ ᱯᱟᱲᱦᱟᱣ ᱠᱟᱱᱟ, ᱩᱱᱠᱩ ᱠᱚ ᱜᱤᱫᱽᱨᱟᱹ ᱵᱟᱠᱷᱨᱟ ᱢᱤᱫᱴᱮᱱ ᱥᱩᱵᱚᱨᱱᱚ ᱥᱩᱡᱳᱜᱽ᱾ ᱡᱩᱫᱤ ᱞᱟᱦᱟᱨᱮ ᱚᱠᱚᱭ ᱠᱚ ᱱᱤᱭᱟᱹ ᱠᱚ ᱥᱩᱡᱳᱜᱽ ᱥᱩᱵᱤᱫᱷᱟ ᱠᱚ ᱦᱟᱛᱟᱣᱟ, ᱩᱱᱠᱩ ᱛᱟᱭᱚᱢ ᱛᱮ ᱦᱚᱭᱛᱳ ᱵᱤᱥᱟᱞ ᱢᱤᱫᱴᱮᱱ ᱵᱮᱱᱤᱯᱷᱤᱴ ᱦᱚᱸᱠᱚ ᱧᱟᱢ ᱫᱟᱲᱮᱭᱟᱜᱼᱟ, ᱥᱮ ᱢᱤᱫᱴᱮᱱ ᱯᱟᱨᱢᱟᱱᱮᱱᱴ ᱪᱟᱹᱠᱨᱤ ᱨᱮᱠᱚ ᱵᱚᱞᱚ ᱫᱟᱲᱮᱭᱟᱜᱼᱟ᱾ ᱛᱚ ᱜᱟᱛᱮ ᱠᱚ, ᱟᱵᱚ ᱵᱚᱱ ᱵᱟᱲᱟᱭ ᱜᱮᱭᱟ ᱵᱷᱟᱨᱚᱛ ᱵᱚᱨᱥᱚ ᱨᱮᱱᱟᱜ ᱵᱤᱵᱷᱤᱱᱱᱚ ᱨᱟᱡᱽᱡᱚ ᱨᱮ ᱥᱮ ᱵᱤᱵᱷᱤᱱᱱᱚ ᱨᱟᱡᱽᱡᱚ ᱨᱮᱱᱟᱜ ᱡᱮᱞᱟ ᱠᱚᱨᱮ ᱦᱚᱸ, ᱡᱮᱞᱟ ᱥᱠᱩᱞ ᱠᱚᱨᱮ ᱦᱚᱸ, ᱡᱟᱦᱟᱸ ᱠᱚᱨᱮ ᱫᱚ ᱟᱵᱚ ᱥᱟᱱᱛᱟᱲ ᱟᱹᱫᱤᱵᱟᱹᱥᱤ ᱠᱚ ᱡᱟᱹᱥᱛᱤ ᱦᱮᱱᱟᱜ ᱠᱚᱣᱟ ᱥᱮ ᱴᱨᱟᱭᱵᱟᱞ ᱠᱚ ᱡᱟᱹᱥᱛᱤ ᱦᱮᱱᱟᱜ ᱠᱚᱣᱟ, ᱚᱱᱟ ᱠᱚ ᱮᱞᱟᱠᱟ ᱨᱮ ᱥᱟᱱᱛᱟᱲᱤ ᱚᱞ ᱪᱤᱠᱤ ᱯᱟᱹᱨᱥᱤ ᱛᱮ ᱚᱞᱚᱜ ᱯᱟᱲᱦᱟᱜ ᱚᱞᱨᱮᱰᱤ ᱪᱟᱹᱞᱩ ᱟᱠᱟᱱᱟ᱾ ᱟᱨ ᱚᱠᱟ ᱠᱚᱨᱮ ᱦᱟᱸᱜ ᱵᱟᱝ ᱪᱟᱹᱞᱩ ᱟᱠᱟᱱᱟ, ᱚᱱᱟ ᱠᱚ ᱚᱞᱨᱮᱰᱤ ᱮᱛᱚᱦᱚᱵ ᱛᱮ ᱪᱟᱞᱟᱜ ᱠᱟᱱᱟ᱾ ᱟᱫᱚ ᱚᱱᱮ ᱚᱱᱠᱟ ᱜᱮ ᱩᱛᱛᱚᱨ ᱫᱤᱱᱟᱡᱽᱯᱩᱨ ᱟᱨ ᱫᱚᱠᱠᱷᱤᱱ ᱫᱤᱱᱟᱡᱽᱯᱩᱨ, ᱢᱟᱱᱮ ᱵᱟᱱᱟᱨ ᱫᱤᱱᱟᱡᱽᱯᱩᱨ ᱟᱨ ᱢᱟᱞᱫᱟ ᱡᱮᱞᱟ ᱨᱮᱦᱚᱸ ᱚᱞᱚᱜ ᱯᱟᱲᱦᱟᱜ ᱠᱤᱪᱷᱩ ᱥᱠᱩᱞ ᱨᱮ ᱮᱛᱚᱦᱚᱵ ᱞᱟᱹᱜᱤᱫ ᱛᱮ ᱠᱤᱪᱷᱩ ᱴᱤᱪᱟᱨ ᱞᱟᱹᱠᱛᱤ ᱯᱟᱲᱟᱜ ᱠᱟᱱᱟ᱾ ᱟᱫᱚ ᱡᱟᱦᱟᱸᱭ ᱠᱚ ᱦᱟᱸᱜ ᱚᱞ ᱪᱤᱠᱤ ᱛᱮ ᱯᱳᱥᱴ ᱜᱨᱮᱡᱩᱭᱮᱥᱚᱱ ᱚᱨᱛᱷᱟᱛ ᱯᱤᱡᱤ ᱦᱮᱱᱟᱜ ᱛᱟᱯᱮᱭᱟ, ᱡᱟᱦᱟᱸᱭ ᱠᱚ ᱦᱟᱸᱜ ᱚᱞ ᱪᱤᱠᱤ ᱛᱮ ᱯᱤᱡᱤ ᱦᱮᱱᱟᱜ ᱛᱟᱯᱮᱭᱟ, ᱩᱱᱠᱩ ᱚᱵᱚᱥᱥᱳᱭ ᱱᱤᱭᱟᱹ ᱵᱷᱤᱰᱤᱭᱳ ᱨᱮᱧ ᱞᱟᱹᱭᱮᱫ ᱛᱟᱵᱚᱱᱟ ᱪᱮᱫ ᱠᱚ ᱠᱨᱟᱭᱴᱮᱨᱤᱭᱟ ᱞᱟᱜᱟᱜᱼᱟ, ᱚᱱᱟ ᱠᱨᱟᱭᱴᱮᱨᱤᱭᱟ ᱯᱷᱩᱞᱯᱷᱤᱞ ᱫᱟᱲᱮ ᱞᱮᱠᱷᱟᱡ ᱛᱟᱦᱞᱮ ᱟᱯᱮ ᱚᱵᱚᱥᱥᱳᱭ ᱱᱤᱭᱟᱹ ᱨᱮ ᱫᱟᱣ ᱯᱮ ᱧᱟᱢᱟ ᱢᱟᱪᱮᱫ ᱞᱮᱠᱟᱛᱮ᱾ ᱚᱵᱚᱥᱥᱳᱭ ᱱᱤᱭᱟᱹ ᱨᱮᱱᱟᱜ ᱠᱩᱲᱟᱹᱭ ᱡᱟᱵᱟ ᱥᱮ ᱢᱟᱹᱦᱱᱟᱹ ᱥᱮ ᱥᱮᱞᱟᱨᱤ ᱯᱮ ᱢᱮᱱ, ᱚᱱᱟ ᱦᱚᱸ ᱱᱤᱭᱟᱹ ᱨᱮᱱᱟᱜ ᱵᱷᱤᱰᱤᱭᱳ ᱨᱮᱱᱟᱜ ᱢᱩᱪᱟᱹᱫ ᱨᱮ ᱚᱱᱟ ᱫᱚᱧ ᱜᱟᱞᱢᱟᱨᱟᱣ ᱛᱟᱵᱚᱱᱟ, ᱪᱮᱫ ᱞᱮᱠᱟ ᱠᱟᱛᱮ ᱟᱯᱮ ᱥᱮᱞᱟᱨᱤ ᱯᱮ ᱧᱟᱢᱟ᱾ ᱛᱚ ᱦᱚᱸᱜᱼᱚ ᱱᱤᱭᱟᱹ ᱠᱚ ᱯᱮᱭᱟ ᱡᱮᱞᱟ ᱨᱮᱱᱟᱜ ᱟᱯᱰᱮᱴ ᱦᱤᱡᱩᱜ ᱠᱟᱱᱟ, ᱚᱱᱟ ᱯᱮᱭᱟ ᱡᱮᱞᱟ ᱫᱚ ᱦᱩᱭᱩᱜ ᱠᱟᱱᱟ ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ ᱟᱨ ᱢᱟᱞᱫᱟ ᱡᱮᱞᱟ ᱨᱮ ᱟᱭᱢᱟ ᱥᱠᱩᱞ ᱦᱟᱸᱜ ᱦᱮᱱᱟᱜ ᱟᱠᱟᱫᱟ᱾ ᱡᱚᱛᱚ ᱥᱠᱩᱞ ᱫᱚ ᱦᱟᱸᱜ ᱵᱟᱹᱧ ᱧᱩᱛᱩᱢ ᱫᱟ, ᱚᱱᱟ ᱫᱚ ᱫᱷᱟᱯᱮ ᱫᱷᱟᱯᱮ ᱦᱟᱸᱜ ᱟᱥᱛᱮ ᱟᱥᱛᱮ ᱚᱸᱰᱮ ᱠᱚ ᱠᱮᱱᱰᱤᱰᱮᱴ ᱡᱟᱦᱟᱸᱭ ᱦᱟᱸᱜ ᱴᱤᱪᱟᱨ ᱞᱮᱠᱟ ᱛᱮᱠᱚ ᱵᱚᱞᱚ ᱠᱚᱜᱼᱟ ᱟᱥᱛᱮ ᱟᱥᱛᱮ ᱛᱮ᱾ ᱟᱫᱚ ᱢᱤᱫ ᱵᱟᱨ ᱨᱮ ᱧᱩᱛᱩᱢᱤᱧ ᱞᱟᱹᱭᱫᱟ, ᱡᱮᱢᱚᱱ ᱥᱤᱛᱟᱨᱟᱢ ᱪᱚᱠ ᱡᱩᱱᱤᱭᱟᱨ ᱦᱟᱭ ᱥᱠᱩᱞ, ᱛᱟᱨᱯᱚᱨ ᱠᱟᱢᱟᱨᱯᱩᱠᱩᱨ ᱚᱞᱪᱤᱠᱤ ᱡᱩᱱᱤᱭᱟᱨ ᱦᱟᱭ ᱥᱠᱩᱞ, ᱚᱱᱠᱟᱜᱮ ᱢᱚᱦᱟᱱᱚᱱᱫᱚᱯᱩᱨ ᱡᱩᱱᱤᱭᱟᱨ ᱦᱟᱭ ᱥᱠᱩᱞ, ᱛᱟᱯᱚᱱ ᱦᱟᱭ ᱥᱠᱩᱞ HS, ᱢᱟᱱᱮ ᱦᱟᱭᱟᱨ ᱥᱮᱠᱮᱱᱰᱟᱨᱤ᱾ ᱱᱚᱜᱼᱚ ᱱᱤᱭᱟᱹ ᱠᱚ ᱚᱱᱠᱟᱱᱟᱜ ᱜᱮ ᱟᱨ ᱟᱭᱢᱟ ᱥᱠᱩᱞ ᱦᱮᱱᱟᱜ ᱟᱠᱟᱫᱟ, ᱡᱟᱦᱟᱸ ᱠᱚᱨᱮ ᱦᱟᱸᱜ ᱚᱞᱪᱤᱠᱤ ᱛᱮ ᱡᱟᱦᱟᱸᱭ ᱦᱟᱸᱜ PG ᱠᱚ ᱠᱚᱨᱟᱣ ᱠᱟᱫᱟ, PG pass out ᱜᱤᱫᱽᱨᱟᱹ, PG pass out ᱠᱚᱲᱟ ᱥᱮ ᱠᱩᱲᱤ ᱡᱟᱦᱟᱸᱭ ᱜᱮ, ᱱᱚᱰᱮ ᱞᱟᱹᱠᱛᱤ ᱯᱟᱲᱟᱜ ᱠᱟᱱᱟ ᱩᱱᱠᱩ ᱠᱚᱣᱟᱜ ᱧᱩᱛᱩᱢ᱾ ᱟᱫᱚ ᱡᱟᱦᱟᱸᱭ ᱠᱚ ᱱᱤᱭᱟᱹ ᱠᱚ ᱥᱠᱩᱞ ᱨᱮ ᱟᱯᱮ ᱴᱤᱪᱟᱨ ᱞᱮᱠᱟᱛᱮ ᱥᱮᱞᱮᱫᱚᱜ ᱤᱪᱪᱷᱟᱹ ᱦᱮᱱᱟᱜ ᱛᱟᱯᱮᱭᱟ ᱥᱮ ᱨᱟᱹᱥᱠᱟᱹ ᱦᱮᱱᱟᱜ ᱛᱟᱯᱮᱭᱟ, ᱟᱯᱮ ᱚᱵᱚᱥᱥᱳᱭ ᱚᱱᱟ ᱞᱟᱦᱟᱨᱮ ᱢᱤᱫᱴᱮᱱ ᱠᱨᱟᱭᱴᱮᱨᱤᱭᱟᱧ ᱞᱟᱹᱭ ᱠᱟᱜ ᱜᱮ, ᱟᱯᱮᱭᱟᱜ ᱪᱮᱫ ᱪᱮᱫ ᱞᱟᱹᱠᱛᱤ ᱞᱟᱜᱟᱜᱼᱟ ᱱᱤᱭᱟᱹ ᱠᱚ ᱥᱠᱩᱞ ᱨᱮ ᱟᱯᱮ ᱴᱤᱪᱟᱨ ᱞᱮᱠᱟᱛᱮ ᱥᱮ ᱢᱟᱪᱮᱫ ᱞᱮᱠᱟᱛᱮ ᱟᱯᱮ ᱵᱚᱞᱚᱜ ᱞᱟᱹᱜᱤᱫ ᱛᱮ ᱪᱮᱫ ᱠᱚ ᱠᱨᱟᱭᱴᱮᱨᱤᱭᱟ ᱞᱟᱜᱟᱜᱼᱟ ᱥᱮ ᱪᱮᱫ ᱠᱚ ᱟᱯᱮᱭᱟᱜ ᱞᱟᱹᱠᱛᱤ ᱪᱮᱫ ᱠᱚ ᱯᱟᱲᱟᱜᱼᱟ᱾ ᱚᱱᱟ ᱠᱚᱫᱚ ᱦᱩᱭᱩᱜ ᱠᱟᱱᱟ, ᱟᱢ ᱥᱟᱱᱛᱟᱞᱤ ᱛᱮ ᱚᱵᱚᱥᱥᱳᱭ PG ᱞᱟᱹᱠᱛᱤ ᱢᱟ, PG pass out Santali Ol Chiki ᱛᱮ᱾ ᱟᱨ ᱢᱤᱫ ᱫᱷᱟᱣ ᱤᱧ ᱨᱤᱯᱤᱴ ᱫᱟ, ᱥᱟᱱᱛᱟᱞᱤ ᱚᱞᱪᱤᱠᱤ ᱛᱮ ᱡᱟᱦᱟᱸᱭ ᱠᱚᱯᱮ PG ᱠᱟᱫᱟ, PG pass out ᱠᱟᱱᱟ ᱯᱮ, ᱩᱱᱠᱩ ᱠᱚ ᱮᱠᱢᱟᱛᱨᱚ ᱱᱤᱭᱟᱹ ᱞᱟᱹᱜᱤᱫ ᱯᱮ ᱵᱷᱮᱞᱤᱰ ᱠᱮᱱᱰᱤᱰᱮᱴ ᱠᱟᱱᱟ᱾ ᱚᱱᱟ ᱥᱟᱶ ᱥᱟᱶᱛᱮ ᱟᱯᱮ ᱞᱟᱜᱟᱣ ᱯᱮᱭᱟ ᱟᱯᱮᱭᱟᱜ ᱠᱚᱱᱴᱮᱠᱴ ᱟᱨ ᱯᱷᱩᱞ ᱮᱰᱨᱮᱥ ᱥᱟᱶᱛᱮ ᱟᱯᱮᱭᱟᱜ ᱯᱷᱩᱞ ᱵᱟᱭᱳᱰᱟᱴᱟ, ᱚᱱᱟ ᱦᱚᱸ ᱥᱟᱵᱢᱤᱴ ᱦᱩᱭᱩᱜ ᱛᱟᱯᱮᱭᱟ᱾ ᱦᱮᱸ, ᱱᱤᱠᱩ ᱠᱨᱟᱭᱴᱮᱨᱤᱭᱟ ᱡᱩᱫᱤ ᱟᱢᱟᱜ ᱛᱟᱦᱮᱱ ᱛᱟᱢᱟ, ᱱᱤᱠᱩ ᱡᱩᱫᱤ ᱟᱢ ᱥᱟᱱᱛᱟᱲᱤ ᱛᱮᱢ PG ᱠᱟᱜᱼᱟ, ᱥᱟᱱᱛᱟᱲᱤ ᱛᱮ ᱨᱚᱲ ᱫᱟᱲᱮᱭᱟᱜ ᱟᱢ, ᱱᱤᱭᱟᱹ ᱠᱚ ᱥᱠᱩᱞ ᱨᱮ ᱟᱯᱮ ᱢᱟᱪᱮᱫ ᱞᱮᱠᱟᱛᱮ ᱵᱚᱞᱚᱜ ᱞᱟᱹᱜᱤᱫ ᱛᱮ ᱵᱟᱨᱭᱟ ᱠᱚᱱᱴᱮᱠᱴ ᱱᱟᱢᱵᱟᱨ ᱤᱧ ᱞᱟᱹᱭᱫᱟ, ᱚᱱᱟ ᱚᱵᱚᱥᱥᱳᱭ ᱚᱱᱟ ᱠᱚᱱᱴᱮᱠᱴ ᱱᱟᱢᱵᱟᱨ ᱥᱠᱨᱤᱱ ᱨᱮ ᱦᱟᱸᱜ ᱰᱤᱥᱯᱞᱮ ᱨᱮᱢᱟᱧ ᱮᱢ ᱜᱮ, ᱚᱱᱟ ᱥᱟᱶ ᱥᱟᱶᱛᱮ ᱢᱩᱪᱟᱹᱫ ᱦᱚᱸᱧ ᱞᱟᱹᱭᱫᱟ᱾ ᱢᱤᱫᱴᱮᱡ ᱠᱚᱱᱴᱮᱠᱴ ᱱᱟᱢᱵᱟᱨ ᱦᱩᱭᱩᱜ ᱠᱟᱱᱟ 9836832313, ᱟᱨ ᱢᱤᱫᱴᱮᱡ ᱤᱧ ᱞᱟᱹᱭᱫᱟ, ᱚᱱᱟ ᱫᱚ ᱦᱩᱭᱩᱜ ᱠᱟᱱᱟ 9732888250᱾ ᱥᱠᱨᱤᱱ ᱨᱮ ᱦᱟᱸᱜ ᱧᱟᱢ ᱠᱟᱜᱼᱟ, ᱟᱨ ᱵᱟᱠᱷᱟᱡ ᱱᱤᱭᱟᱹ ᱜᱮ ᱵᱷᱤᱰᱤᱭᱳ ᱯᱚᱡᱽ ᱠᱟᱛᱮ ᱯᱮ ᱧᱮᱞ ᱛᱟᱵᱚᱱᱟ᱾ ᱚᱸᱰᱮ ᱜᱮ ᱚᱱᱮᱠᱤᱱ ᱵᱟᱨᱭᱟ ᱠᱚᱱᱴᱮᱠᱴ ᱱᱟᱢᱵᱟᱨ ᱯᱮ ᱡᱳᱜᱟᱡᱳᱜᱽ ᱛᱟᱵᱚᱱᱟ᱾ ᱥᱮᱞᱟᱨᱤ ᱫᱚ ᱦᱟᱸᱜ ᱱᱤᱭᱟᱹ ᱨᱮᱱᱟᱜ ᱫᱚ ᱟᱯᱮ ᱫᱚ ᱥᱠᱩᱞ ᱳᱯᱮᱱᱤᱝ ᱴᱤᱪᱟᱨ ᱦᱤᱥᱟᱹᱵ ᱛᱮ ᱪᱮᱫ ᱞᱮᱠᱟ ᱠᱚ ᱮᱢᱟ ᱠᱚᱣᱟ ᱚᱱᱠᱟ ᱜᱮ ᱦᱟᱸᱜ, ᱟᱨ ᱩᱱᱠᱩ ᱜᱤᱫᱽᱨᱟᱹ ᱥᱴᱩᱰᱮᱱᱴ ᱢᱟᱱᱮ ᱪᱷᱟᱛᱨᱚ ᱜᱤᱫᱽᱨᱟᱹ ᱠᱚ ᱛᱤᱱᱟᱹᱜ ᱜᱟᱱ ᱮᱰᱢᱤᱥᱚᱱᱚᱜ ᱚᱱᱟ ᱪᱮᱛᱟᱱ ᱨᱮ ᱟᱯᱮᱭᱟᱜ ᱥᱮᱞᱟᱨᱤ ᱱᱤᱨᱵᱷᱚᱨᱚᱜ ᱠᱟᱱᱟ᱾ ᱛᱟᱭᱚᱢ ᱛᱮ ᱟᱥᱛᱮ ᱟᱥᱛᱮ ᱦᱟᱸᱜ ᱟᱫᱚ ᱟᱯᱮ ᱫᱚ ᱯᱮᱨᱟ ᱴᱤᱪᱟᱨ ᱨᱮᱠᱚ ᱤᱫᱤ ᱯᱮᱭᱟ, ᱛᱟᱨᱯᱚᱨ ᱫᱚ ᱦᱟᱸᱜ ᱯᱟᱨᱢᱟᱱᱮᱱᱴ ᱴᱤᱪᱟᱨ ᱨᱮ᱾ ᱢᱟ ᱛᱚᱵᱮ ᱮᱱᱠᱷᱟᱱ ᱱᱚᱜᱼᱚ ᱱᱤᱭᱟᱹ ᱵᱷᱤᱰᱤᱭᱳ ᱡᱚᱛᱚ ᱦᱚᱲ ᱴᱷᱮᱡ, ᱟᱯᱮ ᱮᱞᱟᱠᱟ ᱨᱮ, ᱟᱯᱮ ᱨᱮᱱ ᱜᱟᱛᱮ ᱠᱚ ᱴᱷᱮᱡ, ᱡᱟᱦᱟᱸᱭ ᱠᱚ ᱦᱟᱸᱜ ᱮᱞᱟᱠᱟ ᱨᱮ, ᱡᱚᱛᱚ ᱦᱚᱲ ᱴᱷᱮᱡ ᱱᱤᱭᱟᱹ ᱵᱷᱤᱰᱤᱭᱳ ᱯᱟᱥᱱᱟᱣ ᱛᱟᱵᱚᱱ ᱯᱮ, ᱡᱟᱛᱮ ᱠᱚᱨᱮ ᱟᱵᱚᱨᱮᱱ ᱡᱟᱦᱟᱸᱭ ᱠᱚ ᱦᱟᱸᱜ ᱚᱞᱪᱤᱠᱤ ᱛᱮ ᱯᱤᱡᱤ ᱠᱚ ᱯᱟᱥ ᱟᱣᱩᱴ ᱠᱟᱱᱟ, ᱚᱱᱠᱟᱱ ᱠᱚ ᱜᱤᱫᱽᱨᱟᱹ ᱡᱟᱛᱮ ᱱᱤᱭᱟᱹ ᱵᱷᱤᱰᱤᱭᱳ ᱠᱚ ᱧᱮᱞ ᱫᱟᱲᱮᱜ ᱥᱮ ᱩᱱᱠᱩ ᱠᱚ ᱱᱤᱭᱟᱹ ᱛᱚᱛᱛᱷᱚ ᱥᱚᱢᱵᱚᱱᱫᱷᱮ ᱥᱮ ᱱᱤᱭᱟᱹ ᱠᱚᱨᱢᱚ ᱥᱚᱝᱥᱛᱷᱟᱱ ᱥᱚᱢᱵᱚᱱᱫᱷᱮ ᱩᱱᱠᱩ ᱠᱚ ᱵᱟᱲᱟᱭ ᱫᱟᱲᱮᱜ᱾ ᱛᱟᱦᱞᱮ ᱩᱱᱠᱩ ᱢᱤᱫᱴᱮᱱ ᱪᱚᱭᱮᱥ ᱛᱟᱦᱮᱱ ᱛᱟᱠᱚᱣᱟ ᱡᱮ ᱱᱚᱰᱮ ᱟᱠᱚ ᱚᱞᱚᱜ ᱯᱟᱲᱦᱟᱜ, ᱴᱤᱪᱟᱨ ᱞᱮᱠᱟᱛᱮ ᱟᱠᱚ ᱮᱯᱞᱤᱠᱮᱥᱚᱱ ᱥᱮ ᱮᱯᱞᱤᱠᱮᱱᱴ ᱠᱚ ᱦᱩᱭᱩᱜᱼᱟ ᱥᱮ ᱵᱟᱠᱚ ᱦᱩᱭᱩᱜᱼᱟ, ᱥᱮ ᱟᱠᱚ ᱴᱤᱪᱟᱨ ᱞᱮᱠᱟᱛᱮ ᱤᱪᱪᱷᱟᱹ ᱦᱮᱱᱟᱜ ᱛᱟᱠᱚᱣᱟ ᱥᱮ ᱵᱟᱹᱱᱩᱜ ᱛᱟᱠᱚᱣᱟ᱾ ᱟᱨ ᱡᱩᱫᱤ ᱵᱷᱤᱰᱤᱭᱳ ᱜᱮ ᱩᱱᱠᱩ ᱴᱷᱮᱱ ᱵᱟᱝ ᱯᱳᱸᱪᱷᱟᱜᱼᱟ, ᱛᱟᱦᱞᱮ ᱫᱚ ᱪᱤᱠᱟᱹ ᱛᱮᱠᱚ ᱵᱟᱲᱟᱭ ᱧᱟᱢ ᱞᱮᱫᱟ? ᱚᱱᱟᱛᱮ ᱡᱟᱹᱥᱛᱤ ᱠᱟᱭᱛᱮ ᱟᱯᱮ ᱴᱷᱮᱱ ᱨᱤᱠᱩᱭᱮᱥᱴ ᱛᱟᱦᱮᱱ ᱠᱟᱱᱟ, ᱚᱵᱚᱥᱥᱳᱭ ᱱᱤᱭᱟᱹ ᱵᱷᱤᱰᱤᱭᱳ ᱮᱴᱟᱜ ᱵᱷᱤᱰᱤᱭᱳ ᱡᱮᱢᱚᱱ ᱯᱮ ᱥᱮᱭᱟᱨ ᱵᱟᱲᱟᱭᱟ, ᱚᱱᱠᱟ ᱜᱮ ᱱᱤᱭᱟᱹ ᱵᱷᱤᱰᱤᱭᱳ ᱫᱚ ᱚᱵᱚᱥᱥᱳᱭ ᱯᱮ ᱛᱤᱱᱟᱹᱜ ᱦᱳᱣᱟᱴᱥᱮᱯ ᱜᱨᱩᱯ ᱥᱮ ᱯᱷᱮᱥᱵᱩᱠ ᱜᱨᱩᱯ ᱠᱚ ᱨᱮ ᱦᱮᱱᱟᱜ ᱯᱮᱭᱟ, ᱡᱚᱛᱚ ᱨᱮ ᱱᱤᱭᱟᱹ ᱵᱷᱤᱰᱤᱭᱳ ᱥᱮᱭᱟᱨ ᱛᱟᱵᱚᱱ ᱯᱮ, ᱡᱟᱛᱮ ᱟᱵᱚ ᱠᱚᱨᱮᱱ ᱡᱟᱦᱟᱸᱭ ᱠᱚ ᱜᱤᱫᱽᱨᱟᱹ ᱯᱟᱥ ᱟᱣᱩᱴ ᱦᱮᱱᱟᱜ ᱠᱚᱣᱟ ᱯᱤᱡᱤ ᱥᱟᱱᱛᱟᱞᱤ ᱛᱮ, ᱩᱱᱠᱩ ᱠᱚ ᱴᱷᱮᱱ ᱱᱤᱭᱟᱹ ᱵᱷᱤᱰᱤᱭᱳ ᱯᱳᱸᱪᱷᱟᱜ, ᱟᱨ ᱩᱱᱠᱩ ᱠᱚ ᱜᱤᱫᱽᱨᱟᱹ ᱡᱟᱛᱮ ᱱᱚᱰᱮ ᱴᱤᱪᱟᱨ ᱞᱮᱠᱟᱛᱮ ᱠᱚ ᱟᱵᱮᱫᱚᱱ ᱫᱟᱲᱮᱜ ᱥᱮ ᱠᱚ ᱩᱱᱠᱩ ᱠᱚ ᱵᱚᱞᱚ ᱫᱟᱲᱮᱜ᱾ ᱟᱨ ᱚᱱᱟ ᱠᱷᱚᱱ ᱦᱚᱸ ᱡᱩᱫᱤ ᱢᱤᱫ ᱵᱟᱨ ᱠᱩᱠᱞᱤ ᱛᱟᱦᱮᱱ ᱛᱟᱯᱮᱭᱟ ᱥᱮ ᱚᱠᱟ ᱠᱚ ᱦᱚᱭᱛᱳ ᱵᱟᱹᱧ ᱨᱚᱲ ᱛᱤᱭᱳᱜ ᱞᱮᱫᱟ, ᱛᱟᱦᱞᱮ ᱚᱵᱚᱥᱥᱳᱭ ᱱᱤᱭᱟᱹ ᱠᱚᱢᱮᱱᱴ ᱵᱚᱠᱥ ᱦᱮᱱᱟᱜ ᱠᱟᱫᱟ, ᱠᱚᱢᱮᱱᱴ ᱵᱚᱠᱥ ᱨᱮᱯᱮ ᱠᱚᱢᱮᱱᱴᱟ ᱡᱩᱫᱤ ᱡᱟᱦᱟᱱᱟᱜ ᱟᱯᱮᱭᱟᱜ ᱠᱩᱠᱞᱤ ᱛᱟᱦᱮᱱᱟ᱾ ᱢᱟ ᱛᱚᱵᱮ ᱮᱱᱠᱷᱟᱱ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ᱾ ᱠᱟᱹᱴᱤᱡ ᱛᱮᱦᱮᱧᱟᱜ ᱵᱷᱤᱰᱤᱭᱳ ᱫᱚ ᱛᱷᱚᱲᱟ ᱠᱟᱹᱴᱤᱡ ᱧᱚᱜ ᱜᱮ ᱦᱩᱭᱱᱟ᱾ ᱢᱟ ᱛᱚᱵᱮ ᱮᱱᱠᱷᱟᱱ ᱡᱚᱦᱟᱨ ᱜᱮ᱾ Thank you very much visits again. Do support with your valuable opinion, like and subscribe.